ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱤᱥᱚᱢ ᱡᱟᱠᱟᱛ ᱜᱮ ᱟᱹᱫᱤᱵᱟᱹᱥᱤ ᱦᱚᱲ ᱦᱚᱯᱚᱱᱟᱜ ᱦᱟᱞᱚᱛ ᱫᱚ ᱱᱚᱝᱠᱟ ᱜᱮ᱾ ᱟᱹᱫᱤᱵᱟᱹᱥᱤ ᱮᱞᱟᱠᱟ ᱨᱮᱭᱟᱜ ᱦᱚᱨ ᱰᱟᱦᱟᱨ ᱠᱷᱚᱱ ᱮᱦᱚᱵ ᱠᱟᱛᱮ ᱥᱠᱩᱞ, ᱠᱚᱞᱮᱡᱽ, ᱵᱤᱨᱫᱟᱹᱜᱟᱲ, ᱦᱟᱥᱯᱟᱛᱟᱞ ᱥᱟᱱᱟᱢᱟᱜ ᱨᱮᱭᱟᱜ ᱚᱵᱚᱥᱛᱟ ᱜᱮ ᱱᱟᱡᱮᱦᱟᱞ ᱜᱮᱭᱟ᱾ ᱢᱮᱱᱠᱷᱟᱱ ᱟᱹᱫᱤᱵᱟᱹᱥᱤ ᱟᱛᱳ ᱥᱩᱨ ᱥᱩᱯᱩᱨ ᱫᱤᱠᱩ ᱯᱩᱥᱤ ᱠᱚᱣᱟᱜ ᱦᱚᱨ ᱰᱟᱦᱟᱨ ᱥᱮ ᱯᱨᱟᱭᱢᱟᱨᱤ ᱵᱤᱨᱫᱟᱹᱜᱟᱲ, ᱵᱤᱡᱽᱞᱤ ᱵᱟᱹᱛᱤ ᱮᱢᱟᱱ ᱛᱮᱫᱚ ᱥᱟᱱᱟᱢᱟᱜ ᱛᱮᱜᱮ ᱟᱵᱷᱟ ᱯᱩᱨᱚᱱ᱾ ᱱᱚᱣᱟ ᱪᱤᱛᱟᱹᱨ ᱵᱚᱱ ᱧᱮᱞᱮᱫ, ᱱᱚᱣᱟ ᱫᱚ ᱢᱚᱭᱩᱨᱵᱷᱚᱸᱡᱽ ᱡᱮᱞᱟ ᱵᱮᱴᱱᱚᱴᱤ ᱵᱞᱚᱠ ᱨᱮᱭᱟᱜ ᱜᱚᱲ ᱫᱮᱣᱲᱤᱭᱟ ᱟᱛᱳ᱾ ᱢᱩᱞ ᱥᱚᱲᱚᱠ ᱥᱟᱶᱛᱮ ᱟᱛᱳ ᱵᱚᱞᱚᱱ ᱰᱟᱦᱟᱨ ᱧᱩᱛᱩᱢ ᱛᱮ ᱥᱚᱨᱠᱟᱨᱤ ᱠᱟᱹᱣᱰᱤ ᱥᱮᱝᱥᱚᱱ ᱠᱟᱛᱮ ᱦᱚᱸ ᱠᱟᱹᱢᱤ ᱵᱟᱝ ᱦᱩᱭ ᱟᱠᱟᱱᱟ᱾ ᱛᱚᱵᱮ ᱥᱚᱨᱠᱟᱨᱤ ᱠᱷᱟᱛᱟ ᱠᱚᱞᱚᱢ ᱨᱮ ᱠᱟᱹᱢᱤ ᱦᱩᱭ ᱯᱩᱨᱟᱹᱣ ᱟᱠᱟᱱᱟ ᱢᱮᱱᱛᱮ ᱩᱫᱩᱜ ᱦᱩᱭ ᱟᱠᱟᱱᱟ᱾ MGNREGA ᱢᱮᱱᱫᱚ Mahatma Gandhi National Rural Employment Guarantee Act ᱨᱮᱭᱟᱜ ᱢᱟᱥᱴᱟᱨ ᱨᱳᱞ ᱨᱮ ᱩᱫᱩᱜ ᱦᱩᱭ ᱟᱠᱟᱱᱟ, ᱚᱱᱟᱨᱮ 47 ᱞᱟᱠᱷ ᱴᱟᱠᱟ ᱠᱷᱚᱨᱪᱟ ᱟᱠᱟᱱ ᱨᱮᱭᱟᱜ ᱦᱤᱥᱟᱹᱵ᱾ ᱚᱱᱟ ᱟᱛᱳ ᱦᱚᱲ ᱱᱚᱝᱠᱟᱱ ᱵᱮᱵᱟᱹᱲᱤᱡ ᱠᱟᱹᱢᱤ ᱵᱤᱨᱩᱫᱷ ᱛᱮ ᱯᱨᱚᱥᱟᱥᱚᱱ ᱴᱷᱮᱱ ᱫᱟᱹᱵᱤ ᱥᱟᱠᱟᱢ ᱠᱚ ᱥᱟᱢᱟᱝ ᱟᱠᱟᱫᱟ᱾ ରାସ୍ତାଘାଟରେ ଲଢ଼େଇ ହେବ। 875 କିଲୋମିଟର ଭଦ୍ରାଚଳମ। ᱨᱮᱞ ᱞᱟᱭᱤᱱ ᱠᱷᱟᱹᱛᱤᱨ ᱠᱟᱞᱮᱠᱴᱚᱨ ᱚᱯᱷᱤᱥ ᱥᱟᱢᱟᱝ ᱨᱮᱠᱚ ᱫᱷᱚᱨᱱᱟ ᱠᱮᱫᱟ ᱵᱷᱚᱸᱡᱽ ᱥᱮᱱᱟ ᱨᱮᱱ ᱨᱟᱛᱟ ᱠᱚᱲᱟ ᱠᱚ᱾ ᱩᱲᱤᱥᱥᱟ ᱯᱚᱱᱚᱛ ᱩᱫᱽᱲᱟᱹ ᱠᱟᱯᱛᱤᱯᱚᱫᱟ ᱠᱟᱞᱮᱠᱴᱚᱨ ᱚᱯᱷᱤᱥ ᱥᱟᱢᱟᱝ ᱨᱮ ᱵᱷᱚᱸᱡᱽ ᱥᱮᱱᱟ ᱥᱚᱝᱜᱚᱴᱷᱚᱱ ᱨᱮᱱ ᱠᱚᱲᱟ ᱠᱚ ᱵᱟᱨᱤᱯᱟᱫᱟ ᱩᱫᱽᱲᱟᱹ ᱱᱤᱞᱜᱤᱨᱤ ᱨᱮᱞ ᱞᱟᱭᱤᱱ ᱩᱥᱟᱹᱨᱟ ᱦᱩᱭᱩᱜ ᱢᱟ ᱢᱮᱱᱛᱮ ᱥᱚᱨᱠᱟᱨ ᱴᱷᱮᱱ ᱫᱟᱹᱵᱤ ᱠᱚ ᱫᱚᱦᱚ ᱠᱮᱫᱟ᱾ ᱱᱚᱣᱟ ᱦᱚᱸᱠᱚ ᱮᱠᱟᱛ ᱠᱮᱫᱟ ᱡᱮ ᱡᱩᱫᱤ ᱚᱱᱟ ᱠᱚ ᱮᱞᱟᱠᱟᱛᱮ ᱨᱮᱞ ᱞᱟᱭᱤᱱ ᱵᱟᱝ ᱪᱚᱲᱚᱱᱚᱜᱼᱟ, ᱛᱟᱦᱚᱞᱮ ᱦᱟᱯᱮᱱ ᱫᱤᱱ ᱨᱮ ᱢᱟᱨᱟᱝ ᱦᱩᱞᱥᱟᱹᱭ ᱠᱚ ᱮᱦᱚᱵᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ମୟୂରଭଞ୍ଜ ଏକ ଆଦିବାସୀ ବହୁଳ ଅଞ୍ଚଳ ଏବଂ କପ୍ତିପଦା ଉପଖଣ୍ଡରେ ଅଧିକରୁ ଅଧିକ ଆଦିବାସୀମାନେ ରୁହନ୍ତି ଏବଂ ଆଜି ଆଦିବାସୀମାନଙ୍କର ବିକାଶ ନ ହେଉଥିବା କାରଣ ହେଉଛି ଏଠାରେ କମ୍ୟୁନିକେସନ୍ର ସୁବିଧା ନାହିଁ ଏବଂ ସବୁଠାରୁ ବଡ଼ ଜିନିଷ ହେଉଛି ରେଲ୍ କନେକ୍ଟିଭିଟି, ଯେଉଁଟା ଆମର କ୍ୟାପିଟାଲକୁ ଯିବା ପାଇଁ ବା ଅନ୍ୟ ଜାଗାକୁ ଯିବା ପାଇଁ ନାହିଁ। ଏଠାରୁ 22 କିଲୋମିଟର ଦୂର ନୀଳଗିରିରେ ରେଲ୍ ଲାଇନ୍ ବହୁତ ବର୍ଷ ପୂର୍ବରୁ ଆସି ପହଞ୍ଚିଯାଇଛି, କିନ୍ତୁ ଆଜି ପର୍ଯ୍ୟନ୍ତ ଉଦଳାରେ ପହଞ୍ଚି ପାରିଲା ନାହିଁ। ଉଦଳାରେ ଯେଉଁ ହେଇପାରି ନାହିଁ ରେଲ୍ ଲାଇନ୍, ୟାର ପୁରା ଡାଇରେକ୍ଟ କାରଣ ହେଉଛି, କାରଣ କେନ୍ଦ୍ର ସରକାର ଏବଂ ରାଜ୍ୟ ସରକାର କେବେ ବି ମୟୂରଭଞ୍ଜ ଜିଲ୍ଲାକୁ ବା କପ୍ତିପଦା ଉପଖଣ୍ଡକୁ ସେତିକି ଇମ୍ପୋର୍ଟାନ୍ସ ଦେଇନାହାନ୍ତି। ଏବଂ ତାଠାରୁ ବଡ଼ ଜିନିଷ ହେଉଛି ଏଠାରେ ଯେଉଁ ସ୍ୱାସ୍ଥ୍ୟ ଅବ୍ୟବସ୍ଥା ହେଇ ପଡ଼ି ରହିଛି, ଲୋକମାନଙ୍କ ଡାକ୍ତର ଦେଖାଇବା ପାଇଁ ବହୁତ ଜାଗାରେ ଡାକ୍ତର ନାହାନ୍ତି PHC, CHC ଗୁଡ଼ିକରେ, ଏବଂ ଯେଉଁ ଜାଗାରେ ହେଲ୍ଥ ଷ୍ଟାଫ୍ ଅଛନ୍ତି ସେ ଜାଗାରେ ସେ କାମ କରୁନାହାନ୍ତି, ସେ ଅଲଗା କେଉଁଠି ଯାଇକି ଆଟେଣ୍ଡ କରୁଛନ୍ତି। ଲୋକମାନଙ୍କର କମ୍ପ୍ଲେନ୍ ବହୁତ। ଏବଂ ତତ୍ ସହିତ ଯେଉଁ ପର୍ଯ୍ୟଟନ ବିକାଶ ହେଲେ ଏଇଠି ଯେଉଁ ରୋଜଗାର ସୃଷ୍ଟି ହେଇପାରିବ ତାହା ମଧ୍ୟ ହେଇପାରୁନି, କାରଣ ପର୍ଯ୍ୟଟନର ବିକାଶ ହେଇପାରୁନାହିଁ। ଆଉ ଯଦି ପର୍ଯ୍ୟଟନର ବିକାଶ ହେଇଥାନ୍ତା ତାହେଲେ ବହୁତ ଲୋକ ଏଠିକୁ ଆସିଥାନ୍ତେ ଏବଂ ରୋଜଗାରର ମଧ୍ୟ ବିକାଶ ହେଇପାରିଥାନ୍ତା। ଆଜି ଏହି ଚାରି ଦଫା ଦାବି ନେଇକି ଭଞ୍ଜ ସେନା ଏଠାରେ ଧାରଣା ଦେଉଅଛି ଏବଂ ଏକ ମେମୋରାଣ୍ଡମ୍ ଦେଉଅଛି କେନ୍ଦ୍ର ସରକାର, ରାଜ୍ୟ ସରକାରକୁ। ଯଥାଶୀଘ୍ର ଯଦି କେନ୍ଦ୍ର ସରକାର, ରାଜ୍ୟ ସରକାର ତା ଉପରେ କିଛି ନ କରନ୍ତି, ତେବେ ଭଞ୍ଜ ସେନା ତୀବ୍ର ଭାବରେ ଆନ୍ଦୋଳନ କରିବ। ᱢᱚᱴᱚᱨᱥᱟᱭᱠᱮᱞ ᱵᱮᱜᱷᱚᱴᱚᱱ ᱛᱮ ᱢᱤᱫ ᱦᱩᱰᱤᱧ ᱠᱩᱲᱤ ᱜᱤᱫᱟᱹᱨ ᱮ ᱜᱚᱡ ᱮᱱᱟ ᱟᱨ ᱵᱟᱨ ᱡᱚᱱᱟ ᱫᱚ ᱟᱹᱰᱤ ᱟᱸᱴ ᱠᱤᱱ ᱜᱷᱟᱹᱞ ᱟᱠᱟᱱᱟ᱾ ᱱᱚᱣᱟ ᱫᱚ ᱩᱲᱤᱥᱥᱟ ᱯᱚᱱᱚᱛ ᱨᱮᱭᱟᱜ ᱨᱟᱭᱨᱚᱝᱯᱩᱨ ᱨᱮᱭᱟᱜ ᱜᱷᱚᱴᱚᱱᱟ᱾ ᱵᱟᱹᱫᱽ ᱠᱟᱹᱢᱤ ᱞᱟᱸᱜᱟ ᱠᱟᱛᱮ ᱫᱟᱨᱮ ᱵᱩᱴᱟᱹ ᱨᱮ ᱵᱟᱨᱭᱟ ᱜᱚᱲᱚᱢ ᱜᱤᱫᱟᱹᱨ ᱟᱛᱮ ᱥᱟᱠᱚᱨ ᱢᱟᱹᱡᱷᱤ ᱧᱩᱛᱩᱢᱟᱱᱤᱡ ᱢᱤᱫ ᱵᱩᱰᱷᱤ ᱮᱨᱟᱭ ᱡᱤᱨᱟᱹᱣ ᱞᱮᱱᱟ᱾ ᱚᱱᱟ ᱚᱠᱛᱚ ᱜᱮ ᱢᱤᱫᱴᱟᱝ ᱢᱚᱴᱚᱨᱥᱟᱭᱠᱮᱞ ᱪᱟᱞᱚᱠ ᱟᱹᱰᱤ ᱡᱳᱨ ᱛᱮ ᱨᱤᱜᱫᱟᱹᱣ ᱟᱹᱜᱩ ᱠᱟᱛᱮ ᱩᱱᱠᱩᱭ ᱛᱟᱹᱠᱤᱡ ᱵᱚᱡᱚᱨ ᱠᱮᱫ ᱠᱚᱣᱟ᱾ ᱜᱚᱲᱚᱢ ᱵᱩᱰᱷᱤ ᱥᱟᱶᱛᱮᱭ ᱫᱩᱲᱩᱵ ᱞᱮᱱ ᱢᱚᱦᱟᱞᱚᱠᱷᱤ ᱢᱟᱹᱭ ᱫᱚ ᱚᱸᱰᱮ ᱜᱮᱭ ᱜᱚᱡ ᱮᱱᱟ ᱟᱨ ᱨᱟᱡᱽᱠᱩᱢᱟᱨ ᱧᱩᱛᱩᱢᱟᱱᱤᱡ ᱜᱚᱲᱚᱢ ᱠᱚᱲᱟ ᱟᱨ ᱜᱚᱲᱚᱢ ᱵᱩᱰᱷᱤ ᱥᱟᱠᱚᱨ ᱫᱚ ᱨᱟᱭᱨᱚᱝᱯᱩᱨ ᱦᱟᱥᱯᱟᱛᱟᱞ ᱨᱮᱠᱚ ᱵᱷᱩᱨᱛᱤ ᱠᱮᱫ ᱠᱤᱱᱟ᱾ ᱢᱮᱱᱠᱷᱟᱱ ᱜᱚᱲᱚᱢ ᱵᱩᱰᱷᱤ ᱫᱚ ᱟᱹᱰᱤ ᱟᱸᱴ ᱮ ᱜᱷᱟᱹᱞ ᱟᱠᱟᱱ ᱠᱷᱟᱹᱛᱤᱨ ᱵᱟᱨᱤᱯᱟᱫᱟ ᱢᱟᱨᱟᱝ ᱦᱟᱥᱯᱟᱛᱟᱞ ᱨᱮᱠᱚ ᱩᱪᱟᱹᱲ ᱟᱠᱟᱫᱮᱭᱟ᱾ ᱱᱚᱛᱮ ᱥᱩᱞᱟᱹᱭᱯᱟᱲ ᱯᱷᱟᱸᱲᱤ ᱯᱩᱞᱤᱥ ᱫᱚ ᱚᱱᱟ ᱜᱷᱚᱴᱚᱱᱟ ᱨᱮᱭᱟᱜ ᱛᱩᱱᱠᱷᱤ ᱛᱚᱞᱟᱥ ᱠᱚ ᱪᱷᱩᱴᱟᱹᱣ ᱟᱠᱟᱱᱟ᱾ ᱩᱲᱤᱥᱥᱟ ᱨᱟᱭᱨᱚᱝᱯᱩᱨ ᱠᱷᱚᱱ ᱪᱷᱚᱴᱟ ᱨᱟᱭ ᱢᱩᱨᱢᱩᱣᱟᱜ ᱨᱤᱯᱳᱨᱴ᱾ ᱴᱳᱠᱤᱭᱳ ᱚᱞᱤᱢᱯᱤᱠ ᱨᱮ ᱵᱷᱟᱨᱚᱛ ᱫᱚ ᱦᱚᱞᱟ ᱦᱚᱠᱤ ᱨᱮ ᱱᱟᱜᱟᱢ ᱥᱤᱨᱡᱟᱹᱣ ᱛᱩᱞᱩᱡ 41 ᱥᱮᱨᱢᱟ ᱛᱟᱭᱚᱢ ᱢᱮᱰᱮᱞ ᱮ ᱧᱟᱢ ᱠᱮᱫᱟ᱾ ᱦᱚᱞᱟ ᱚᱞᱤᱢᱯᱤᱠ ᱨᱮᱭᱟᱜ ᱵᱨᱳᱧᱡᱽ ᱢᱮᱰᱮᱞ ᱠᱷᱮᱞᱳᱰ ᱨᱮ ᱵᱷᱟᱨᱚᱛᱤᱭᱚ ᱦᱚᱠᱤ ᱫᱚᱞ ᱡᱟᱨᱢᱟᱱᱤ 5-4 ᱜᱳᱞ ᱛᱮᱭ ᱦᱟᱨᱟᱣ ᱠᱮᱫᱮᱭᱟ᱾ 1980 ᱥᱟᱞᱮ ᱨᱮ ᱢᱮᱥᱠᱳ ᱚᱞᱤᱢᱯᱤᱠ ᱨᱮ ᱵᱷᱟᱨᱚᱛᱤᱭᱚ ᱫᱚᱞ ᱢᱩᱪᱟᱹᱫ ᱫᱷᱟᱣ ᱞᱮᱠᱟ ᱥᱳᱱᱟ ᱢᱮᱰᱮᱞ ᱠᱚ ᱦᱟᱢᱮᱴ ᱞᱮᱫᱟ᱾ ᱠᱷᱮᱞᱳᱰ ᱮᱛᱚᱦᱚᱵ ᱨᱮᱜᱮ ᱡᱟᱨᱢᱟᱱᱤ ᱫᱚ ᱜᱳᱞ ᱠᱟᱛᱮᱭ ᱞᱟᱦᱟ ᱞᱮᱱᱟ᱾ ᱵᱷᱟᱨᱚᱛ ᱨᱮᱱ ᱥᱤᱢᱨᱚᱱᱡᱤᱛ ᱜᱳᱞ ᱥᱳᱫᱷ ᱠᱟᱛᱮᱭ ᱥᱚᱢᱟᱱ ᱠᱮᱫᱟ᱾ ᱚᱱᱟ ᱛᱟᱭᱚᱢ ᱮᱭᱟᱭ ᱜᱚᱴᱟᱝ ᱜᱳᱞ ᱦᱩᱭ ᱮᱱᱟ᱾ ᱛᱤᱨᱞᱟᱹ ᱠᱚᱣᱟᱜ ᱦᱚᱠᱤ ᱠᱷᱮᱞᱳᱰ ᱨᱮ ᱵᱷᱟᱨᱚᱛ ᱫᱚ ᱛᱮᱦᱮᱧ ᱵᱨᱳᱧᱡᱽ ᱯᱚᱫᱚᱠ ᱠᱷᱮᱞᱳᱰ ᱨᱮ ᱵᱨᱤᱴᱮᱱ ᱥᱟᱶᱛᱮᱭ ᱥᱟᱢᱟᱝᱚᱜᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱯᱩᱡᱟᱹ ᱨᱮᱭᱟᱜ ᱪᱷᱩᱴᱤ ᱛᱟᱭᱚᱢ ᱥᱠᱩᱞ ᱵᱤᱨᱫᱟᱹᱜᱟᱲ ᱨᱮ ᱚᱞᱚᱜ ᱯᱟᱲᱦᱟᱣ ᱮᱛᱚᱦᱚᱵ ᱞᱟᱹᱜᱤᱫ ᱮ ᱠᱩᱨᱩᱢᱩᱴᱩᱭᱮᱫᱟ᱾ ᱱᱚᱵᱟᱱᱱᱚ ᱨᱮ ᱦᱚᱞᱟ ᱠᱳᱨᱳᱱᱟ ᱚᱵᱚᱥᱛᱟ ᱥᱟᱢᱵᱲᱟᱣ ᱞᱟᱹᱭᱛᱮ ᱥᱚᱨᱠᱟᱨᱟᱜ ᱛᱮᱭᱟᱨ ᱜᱞᱳᱵᱟᱞ ᱮᱰᱵᱷᱟᱭᱡᱟᱨᱤ ᱠᱚᱢᱤᱴᱤᱭᱟᱜ ᱫᱩᱯᱲᱩᱵ ᱛᱟᱭᱚᱢ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱟ᱾ ᱩᱱᱤ ᱫᱚᱭ ᱢᱮᱱ ᱟᱠᱟᱫᱟ, ᱯᱚᱱᱚᱛ ᱨᱮ ᱠᱳᱨᱳᱱᱟ ᱚᱵᱚᱥᱛᱟ ᱥᱟᱢᱵᱲᱟᱣ ᱵᱷᱤᱛᱨᱤ ᱨᱮᱜᱮ ᱢᱮᱱᱟᱜᱼᱟ᱾ ᱚᱱᱟᱛᱮ ᱯᱩᱡᱟᱹ ᱪᱷᱩᱴᱤ ᱛᱟᱭᱚᱢ ᱢᱤᱫ ᱫᱤᱱ ᱪᱷᱟᱰᱟ ᱪᱷᱟᱰᱟ ᱵᱤᱨᱫᱟᱹᱜᱟᱲ ᱡᱷᱤᱡ ᱨᱮᱭᱟᱜ ᱪᱤᱱᱛᱟᱹ ᱵᱷᱟᱵᱽᱱᱟ ᱦᱩᱭᱩᱜ ᱠᱟᱱᱟ᱾ ᱩᱱᱤ ᱫᱚ ᱟᱨᱦᱚᱸᱭ ᱢᱮᱱ ᱟᱠᱟᱫᱟ, ᱱᱳᱵᱮᱞ ᱡᱤᱛᱠᱟᱹᱨᱤᱭᱟᱹ ᱠᱟᱹᱣᱰᱤ ᱟᱹᱨᱤᱵᱤᱫ ᱚᱵᱷᱤᱡᱤᱛ ᱵᱤᱱᱟᱭᱚᱠ ᱵᱚᱱᱫᱳᱯᱟᱫᱷᱭᱟᱭ ᱟᱹᱭᱩᱨ ᱛᱮᱱᱟᱜ ᱱᱚᱣᱟ ᱯᱚᱨᱟᱢᱮᱥ ᱮᱢ ᱠᱚᱢᱤᱴᱤ ᱨᱮᱱ ᱥᱚᱦᱮᱫ ᱠᱚᱣᱟᱜ ᱡᱩᱫᱟᱹ ᱡᱩᱫᱟᱹ ᱞᱮᱠᱟᱱ ᱥᱩᱯᱟᱨᱤᱥ ᱢᱟᱱᱟᱣ ᱵᱟᱛᱟᱣ ᱠᱟᱛᱮ ᱜᱮ ᱯᱚᱱᱚᱛ ᱥᱚᱨᱠᱟᱨ ᱫᱚ ᱠᱳᱨᱳᱱᱟ ᱨᱮᱭᱟᱜ ᱯᱩᱭᱞᱩ ᱟᱨ ᱫᱚᱥᱟᱨ ᱦᱮᱞᱠᱟᱣ ᱮ ᱢᱚᱠᱟᱵᱤᱞᱟ ᱟᱠᱟᱫᱟ᱾ ᱯᱚᱱᱚᱛ ᱨᱮ ᱱᱮ ᱦᱟᱹᱵᱤᱡ ᱛᱮ 1 ᱠᱟᱨᱳᱲ 33 ᱞᱟᱠᱷ ᱦᱚᱲ ᱠᱚ ᱠᱳᱨᱳᱱᱟ ᱵᱷᱮᱠᱥᱤᱱ ᱮᱢ ᱦᱩᱭ ᱟᱠᱟᱱᱟ᱾ ᱛᱤᱠᱤᱪᱷᱟ ᱯᱚᱨᱤᱠᱟᱴᱷᱟᱢᱳ ᱦᱚᱸ ᱮᱛᱚᱦᱚᱵ ᱟᱠᱟᱱᱟ᱾ ᱱᱤᱛᱚᱜ ᱫᱟᱨᱟᱭ ᱠᱟᱱ ᱛᱮᱥᱟᱨ ᱦᱮᱞᱠᱟᱣ ᱢᱚᱠᱟᱵᱤᱞᱟ ᱞᱟᱹᱜᱤᱫ ᱛᱮ ᱯᱟᱹᱨᱩᱠᱷᱤᱭᱟᱹ ᱠᱚᱢᱤᱴᱤ ᱨᱮᱱ ᱥᱚᱦᱮᱫ ᱠᱚ ᱥᱩᱯᱟᱨᱤᱥ ᱠᱚ ᱵᱷᱮᱡᱟᱣ ᱟᱠᱟᱫᱟ᱾ ᱱᱚᱣᱟ ᱞᱟᱹᱭᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱪᱮᱫ ᱮ ᱞᱟᱹᱭ ᱟᱠᱟᱫᱟ, ᱟᱭᱟᱜ ᱢᱚᱪᱟ ᱠᱷᱚᱱ ᱜᱮ ᱚᱱᱟ ᱵᱚᱱ ᱟᱸᱡᱚᱢ ᱞᱮᱜᱮ᱾ যিনি ফর্মার ডিরেক্টর কমিউনিকেবল ডিজিজের সেরো ওয়ার্ল্ড হেলথ অর্গানাইজেশনের, ডক্টর জিষ্ণু দাস, lead economist world bank, mister Xavier প্রসাদ রাও, ইনি হচ্ছেন former Health Secretary, Government of India and former envoy for Asia Pacific and UN Secretary General, Mister Siddharth Dubey, public health policy expert formerly with UNAIDS, Doctor Sukumar Mukherjee, leading specialist in internal medicine, Professor Doctor Abhijit Chowdhury, leading hepatologist and public health experts. এনারা সকলে প্রেজেন্ট আছেন, আমার হেলথ সেক্রেটারি, আমার চিফ সেক্রেটারি, আমাদের অ্যাডভাইজার, আমার সিএমও সেক্রেটারি, সবাই এখানে প্রেজেন্ট আছে। আমরা খুব ভালো মিটিং করেছি। থার্ড ওয়েভ নিয়ে আমরা মিটিং করছি, যে ফার্স্ট ওয়েভে আমাদের এই গ্লোবাল টিম আমাদের ভীষণ হেল্প করেছেন, সেকেন্ড ওয়েভেও তাদের সাজেশন, তাদের অ্যাডভাইস, এবং যেটা ভারতবর্ষে কেউ করেনি, একমাত্র আমরা করেছি, এবং তারা সারা পৃথিবী জুড়ে যেটা ভালো ভালো সাজেশন সব আমাদের দিয়েছেন, এবং সাজেশন অনুযায়ী তাদের কাজ করতে গিয়েই আমরা কিন্তু আজকে 33% থেকে 1.57% এসে দাঁড়িয়েছি। এটা total credit go to my doctors team, my health team, my nurses, to everybody, ASHA, to ICDS, all, including my global experts team. Abhijit দারা এই টাইমটা না দিলে এবং সাজেশনগুলো না দিলে আমরা ইমপ্লিমেন্ট করতে পারতাম না। এবং থার্ড ওয়েভ নিয়েও তারা আজকে এই মিটিংটা করে, তারা 65টা মিটিং ইতিমধ্যে করেছেন এবং এটা একমাত্র ওয়েস্ট বেঙ্গলের জন্য গ্লোবাল কমিটি। এবং আজকে 66টা মিটিং হচ্ছে। সব মিটিং হয়তো আমি থাকতে পারি না, কিন্তু তারা অনেক দূর দূর থেকে করেন। আর অভিজিৎ দা সেই সুদূর আমেরিকা থেকে এখানে ছুটে এসেছেন এই মিটিংটা করার জন্য। এবং অনেক যারা ভার্চুয়ালিও আসেন, তারা বিভিন্ন জায়গা থেকে ছুটে এসেছেন, অল এক্সপার্টস। আমি ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱵᱟᱲᱦᱟᱜ ᱠᱟᱱ ᱨᱮᱦᱚᱸ ᱜᱚᱡ ᱦᱚᱲᱟᱜ ᱞᱮᱠᱷᱟ ᱫᱚ ᱠᱚᱢ ᱮᱛᱚᱦᱚᱵ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱛᱮᱦᱮᱧᱟᱜ ᱥᱮᱛᱟᱜ ᱨᱮᱭᱟᱜ ᱨᱤᱯᱳᱨᱴ ᱞᱮᱠᱟᱛᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱟᱡᱟᱨ ᱨᱮᱠᱚ ᱯᱟᱲᱟᱣ ᱟᱠᱟᱱᱟ 42,982 ᱡᱚᱱᱟ᱾ ᱪᱮᱴᱷᱟ ᱨᱩᱣᱟᱹᱲ ᱟᱠᱟᱱᱟ ᱠᱚ 41,726 ᱡᱚᱱᱟ᱾ ᱱᱤᱭᱟᱹ ᱚᱠᱛᱮ 533 ᱡᱚᱱᱟ ᱠᱚ ᱜᱚᱡ ᱮᱱ ᱠᱷᱟᱱ ᱜᱚᱡ ᱦᱚᱲᱟᱜ ᱞᱮᱠᱷᱟ ᱵᱟᱲᱦᱟᱣ ᱠᱟᱛᱮ ᱦᱩᱭ ᱟᱠᱟᱱᱟ 4,25,757᱾ ᱫᱤᱥᱚᱢ ᱨᱮ ᱱᱤᱛᱚᱜ ᱮᱠᱴᱤᱵᱷ ᱠᱮᱥ 4,11,076᱾ ᱫᱤᱥᱚᱢ ᱡᱟᱠᱟᱛ ᱴᱤᱠᱟᱠᱚᱨᱚᱱ ᱠᱟᱹᱢᱤ ᱦᱚᱨᱟ ᱨᱮ ᱱᱤᱛ ᱦᱟᱹᱵᱤᱡ ᱛᱮ 48 ᱠᱟᱨᱳᱲ 93 ᱞᱟᱠᱷ ᱠᱷᱚᱱᱟᱜ ᱦᱚᱸ ᱰᱷᱮᱨ ᱵᱷᱮᱠᱥᱤᱱ ᱰᱳᱡᱽ ᱮᱢ ᱦᱩᱭ ᱟᱠᱟᱱᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾